ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱮᱠᱫᱚᱢ ᱥᱮᱛᱟᱜ ᱥᱮᱛᱟᱜ ᱪᱷᱟᱫᱽ ᱨᱤᱧ ᱦᱮᱡ ᱟᱠᱟᱱᱟ᱾ ᱢᱟᱱᱮ ᱛᱮᱦᱮᱧ ᱫᱚ ᱢᱚᱦᱟᱞᱚᱭᱟ ᱠᱟᱱᱟ᱾ ᱫᱤᱭᱮ ᱵᱷᱳᱨ ᱛᱮᱞᱮ ᱵᱮᱨᱮᱫ ᱞᱮᱱᱟ ᱡᱷᱚᱛᱚ ᱦᱚᱲ, ᱯᱷᱳᱱ ᱠᱚ ᱠᱟᱹᱴᱤᱡ ᱞᱮ ᱧᱮᱞ ᱵᱟᱲᱟᱭᱮᱫ ᱛᱟᱦᱮᱸᱫ᱾ ᱛᱚ ᱦᱚᱪᱪᱷᱮ ᱱᱚᱜᱼᱚ ᱱᱚᱣᱟ ᱫᱚᱢᱮ ᱱᱚᱝᱨᱟ ᱟᱠᱟᱱᱟ ᱚᱸᱰᱮ, ᱚᱱᱟ ᱜᱮ ᱥᱟᱯᱷᱟᱭ ᱦᱩᱭᱩᱜ ᱞᱟᱹᱜᱤᱫ᱾ ᱟᱨ ᱚᱱᱟ ᱫᱚ ᱫᱚᱢᱮ ᱦᱤᱡᱩᱜ ᱠᱟᱱᱟ ᱠᱷᱮᱞ ᱵᱟᱵᱟ, ᱳᱭ ᱡᱚᱱᱱᱚ ᱚᱸᱰᱮ ᱥᱟᱯᱷᱟᱭ ᱦᱩᱭᱩᱜ ᱞᱟᱹᱜᱤᱫ᱾ ᱢᱟᱱᱮ ᱦᱟᱱᱛᱮ ᱛᱟᱦᱮᱱ ᱨᱮᱦᱚᱸᱭ ᱟᱫᱚ ᱱᱚᱛᱮ ᱜᱮ ᱫᱟᱹᱲ ᱟᱹᱜᱩᱭᱟ ᱥᱟᱨᱟᱫᱤᱱ᱾ ᱚᱱᱟ ᱤᱴᱟᱹ ᱠᱚ ᱥᱟᱵ ᱥᱟᱱᱟᱭᱮᱭᱟ, ᱳᱭ ᱡᱚᱱᱱᱚ ᱢᱚᱱᱮ ᱠᱤᱫᱟᱹᱧ ᱥᱟᱯᱷᱟᱭᱟᱹᱧ, ᱢᱟᱱᱮ ᱯᱚᱨᱤᱥᱠᱟᱨ ᱯᱚᱨᱤᱪᱪᱷᱚᱱᱱᱚ ᱫᱚᱦᱚ ᱜᱮ ᱵᱷᱟᱜᱮᱭᱟ᱾ ᱟᱨ ᱪᱮᱫ ᱤᱧ ᱞᱟᱹᱭᱟ, ᱪᱷᱟᱫᱽ ᱨᱮ ᱠᱮᱱᱰᱨᱚᱝ ᱠᱚᱠᱚ ᱨᱟᱠᱟᱵ ᱠᱟᱱᱟ, ᱟᱨ ᱤᱴᱟᱹ ᱜᱟᱫᱟ ᱛᱟᱦᱮᱸ ᱞᱮᱱᱠᱷᱟᱱ ᱠᱚ ᱨᱟᱠᱟᱵ ᱜᱮᱭᱟ ᱠᱚ᱾ ᱢᱟᱱᱮ ᱱᱚᱝᱨᱟ ᱟᱨ ᱵᱟᱭ ᱱᱚᱝᱨᱟ ᱤᱴᱟᱹ ᱜᱟᱫᱟ ᱨᱮ ᱡᱟᱦᱟᱸ ᱚᱱᱮ ᱫᱤᱱ ᱛᱟᱦᱮᱸ ᱛᱟᱦᱮᱸ ᱛᱮ ᱢᱤᱫᱴᱮᱱ ᱚᱱᱮ ᱪᱮᱫ ᱞᱮᱠᱟ ᱤᱭᱟᱹᱜᱼᱟ ᱥᱮ ᱳᱫ ᱳᱫ ᱴᱟᱭᱤᱯ, ᱚᱱᱮ ᱚᱱᱠᱟ ᱠᱚᱜᱼᱟ᱾ ᱫᱤᱭᱮ ᱚᱱᱟ ᱠᱚᱨᱮ ᱠᱮᱱᱰᱨᱚᱝ ᱠᱚ ᱛᱟᱦᱮᱱᱟ᱾ ᱢᱤᱫᱴᱮᱡ ᱵᱟᱨᱭᱟ ᱠᱟᱛᱮ ᱠᱚ ᱦᱤᱡᱩᱜᱼᱟ, ᱫᱤᱭᱮ ᱚᱸᱰᱮ ᱠᱷᱚᱱ ᱵᱚᱝᱥᱚ ᱵᱤᱥᱛᱟᱨᱚᱜ ᱛᱟᱠᱚᱣᱟ, ᱫᱤᱭᱮ ᱟᱹᱰᱤ ᱩᱥᱛᱟᱹᱨ ᱟᱹᱲᱤᱥ ᱜᱮ ᱟᱫᱚ᱾ ᱟᱨ ᱜᱚᱴᱟ ᱱᱩᱭ ᱫᱚ ᱠᱷᱮᱞ ᱵᱟᱲᱟᱭᱮᱫᱟᱭ, ᱫᱤᱭᱮ ᱳᱭ ᱡᱚᱱᱱᱚᱧ ᱢᱚᱱᱮ ᱠᱮᱫᱟ ᱡᱮ ᱥᱟᱯᱷᱟᱭᱟᱹᱧ, ᱥᱟᱯᱷᱟ ᱜᱮ ᱦᱩᱭᱩᱜᱼᱟ, ᱵᱟᱠᱷᱟᱱ ᱫᱚ ᱵᱟᱝ ᱜᱟᱱᱚᱜᱼᱟ᱾ ᱛᱚ ᱟᱨ ᱦᱚᱪᱪᱷᱮ ᱢᱟᱱᱮ ᱦᱟᱱᱮ ᱪᱤᱨᱩ ᱠᱚᱞᱮ ᱛᱟᱥᱮᱭᱮᱫ ᱛᱟᱦᱮᱸᱫ ᱥᱮ, ᱵᱷᱤᱰᱤᱭᱳ ᱨᱤᱧ ᱩᱫᱩᱜ ᱠᱟᱜ ᱯᱮᱭᱟ᱾ ᱫᱤᱭᱮ ᱚᱱᱟ ᱠᱟᱹᱴᱤᱡ ᱠᱟᱹᱴᱤᱡ ᱜᱩᱲᱟᱹ ᱠᱚ, ᱚᱱᱟ ᱠᱚ ᱢᱮᱱᱟᱜ ᱜᱮᱭᱟ, ᱢᱟᱱᱮ ᱡᱚᱜ ᱫᱚᱧ ᱡᱚᱜᱟ ᱟᱨ ᱵᱟᱹᱧ ᱜᱤᱰᱤ ᱠᱟᱫᱟ᱾ ᱚᱱᱟ ᱠᱚ ᱫᱤᱱ ᱡᱟᱣᱨᱟ ᱡᱟᱣᱨᱟ ᱛᱮ ᱟᱹᱰᱤ ᱩᱥᱛᱟᱹᱨ ᱦᱩᱭ ᱟᱠᱟᱱᱟ, ᱠᱷᱚᱲ ᱞᱮᱠᱟ ᱧᱮᱞᱚᱜ ᱠᱟᱱᱟ᱾ ᱚᱱᱟ ᱠᱚᱫᱚ ᱪᱤᱨᱩ ᱠᱟᱱᱟ, ᱢᱟᱱᱮ ᱫᱤᱱ ᱫᱤᱱ ᱛᱮ ᱵᱟᱢ ᱜᱤᱰᱤ ᱞᱮᱠᱷᱟᱱ ᱚᱱᱟ ᱫᱚ ᱟᱹᱰᱤ ᱩᱥᱛᱟᱹᱨ ᱦᱩᱭᱩᱜ ᱜᱮᱭᱟ ᱥᱮ, ᱚᱱᱮ ᱚᱱᱠᱟ᱾ ᱟᱨ ᱚᱱᱟ ᱫᱷᱟᱨᱮ ᱦᱟᱥᱟ ᱠᱚ ᱠᱟᱹᱴᱤᱡ ᱤᱭᱟᱹ ᱠᱟᱱᱟ, ᱢᱟᱱᱮ ᱚᱱᱟ ᱫᱷᱟᱨᱮ ᱵᱟᱦᱟ ᱫᱟᱨᱮ ᱞᱮ ᱨᱚᱦᱚᱭ ᱠᱟᱫᱟ, ᱫᱤᱭᱮ ᱚᱱᱟ ᱨᱮᱱᱟᱜ ᱦᱟᱥᱟ ᱜᱮ ᱚᱱᱛᱮ ᱫᱟᱜ ᱥᱚᱢᱚᱭ ᱢᱟᱱᱮ ᱧᱩᱨᱦᱩ ᱠᱟᱱᱟ ᱟᱨᱠᱤ, ᱫᱟᱜ ᱫᱟᱜ ᱛᱮ ᱧᱩᱨᱦᱩ ᱠᱟᱱᱟ, ᱚᱱᱟ ᱦᱟᱥᱟ ᱜᱮ ᱚᱸᱰᱮ ᱵᱟᱹᱭᱥᱟᱹᱣ ᱠᱟᱱᱟ ᱫᱚᱢᱮ᱾ ᱛᱚ ᱚᱱᱟ ᱠᱚᱜᱮᱧ ᱪᱷᱟᱲᱟᱣ ᱠᱮᱫᱟ᱾ ᱟᱹᱰᱤ ᱜᱷᱟᱹᱲᱤᱡ ᱱᱚᱣᱟ ᱠᱚ ᱞᱟᱜᱟᱣ ᱮᱱ ᱛᱤᱧᱟᱹ ᱥᱚᱢᱚᱭ᱾ ᱵᱷᱟᱜᱮ ᱜᱮ ᱩᱱᱤ ᱜᱤᱫᱽᱨᱟᱹᱭ ᱛᱟᱦᱮᱸ ᱠᱟᱱᱟ, ᱟᱹᱰᱤ ᱜᱷᱟᱹᱲᱤᱡ ᱠᱷᱮᱞ ᱦᱟᱛᱟᱲᱮᱫ ᱛᱟᱦᱮᱸ ᱠᱤᱱ, ᱳᱭ ᱡᱚᱱᱱᱚ ᱴᱚᱯ ᱠᱚᱨᱮ ᱛᱟᱲᱟᱛᱟᱲᱤᱧ ᱠᱟᱹᱢᱤ ᱞᱮᱫ ᱜᱮ᱾ ᱡᱮ ᱠᱟᱹᱢᱤᱭᱮᱫᱟᱹᱧ ᱥᱩᱫᱷᱩ ᱜᱮ ᱛᱟ ᱫᱚ ᱵᱟᱝ, ᱢᱟᱱᱮ ᱠᱚᱭᱚᱜ ᱦᱚᱸᱧ ᱠᱚᱭᱚᱜᱮᱫ ᱠᱤᱱ ᱛᱟᱦᱮᱸᱫ᱾ ᱟᱨ ᱚᱱᱟ ᱮᱰᱵᱮᱥᱴᱟᱨ ᱯᱮ ᱧᱮᱞ ᱮᱫᱟ, ᱦᱟᱢᱟᱞ ᱫᱚ ᱦᱟᱢᱟᱞ ᱜᱮ ᱵᱷᱟᱜᱮ ᱜᱮ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾ ᱛᱚ ᱠᱟᱹᱢᱤ ᱞᱮᱫ ᱜᱤᱧ, ᱛᱤᱱ ᱜᱷᱟᱹᱲᱤᱡ ᱥᱚᱢᱚᱭ ᱞᱟᱜᱟᱣᱟᱹᱧ ᱠᱟᱱᱟ ᱱᱚᱣᱟ ᱤᱴᱟᱹ ᱠᱚ᱾ ᱢᱟᱱᱮ ᱥᱚᱢᱚᱭ ᱫᱚ ᱞᱟᱜᱟᱜ ᱜᱮᱭᱟ, ᱠᱟᱨᱚᱱ ᱫᱚ ᱦᱩᱭᱩᱜ ᱠᱟᱱᱟ ᱢᱤᱫᱴᱮᱱ ᱢᱤᱫᱴᱮᱱ ᱦᱟᱱᱛᱮ ᱱᱟᱛᱮ ᱟᱨᱠᱤ, ᱦᱟᱱᱛᱮ ᱱᱟᱛᱮ ᱵᱚᱞᱛᱮ ᱵᱟᱨᱭᱟ ᱠᱟᱛᱮ ᱤᱫᱤ ᱦᱩᱭᱩᱜᱼᱟ᱾ ᱵᱟᱨ ᱛᱤᱨᱮ ᱵᱟᱨᱭᱟ ᱠᱟᱛᱮ ᱚᱱᱟ ᱠᱚᱨᱮ ᱜᱚᱴᱟ ᱛᱟᱠ ᱛᱟᱠ ᱤᱧ ᱫᱚᱦᱚᱭᱟ᱾ ᱟᱨᱦᱚᱸ ᱡᱩᱫᱤ ᱚᱱᱟ ᱫᱷᱟᱨᱮᱧ ᱫᱚᱦᱚᱭᱟ, ᱟᱨᱦᱚᱸ ᱚᱱᱟ ᱫᱷᱟᱨᱮ ᱠᱚ ᱠᱮᱱᱰᱨᱚᱝᱚᱜᱼᱟ ᱟᱨ ᱱᱚᱝᱨᱟᱜᱼᱟ᱾ ᱛᱟᱨ ᱛᱷᱮᱠᱮ ᱪᱮᱛᱟᱱ ᱨᱮᱜᱮ ᱫᱚᱦᱚ ᱵᱷᱟᱜᱮᱭᱟ᱾ ᱱᱚᱣᱟ ᱫᱚ ᱦᱟᱢᱟᱞ ᱡᱤᱱᱤᱥ ᱠᱟᱱᱟ ᱟᱨᱠᱤ, ᱡᱮ ᱪᱤᱠᱪᱤᱠᱤ ᱞᱮᱠᱟ ᱫᱚ ᱵᱟᱝ ᱚᱴᱟᱝᱚᱜᱼᱟ᱾ ᱛᱚ ᱪᱮᱛᱟᱱ ᱨᱮ ᱫᱚᱦᱚ ᱠᱟᱜ ᱠᱷᱟᱱ ᱜᱮᱢ ᱛᱟᱦᱮᱱᱟ᱾ ᱟᱨ ᱱᱚᱛᱮ ᱠᱟᱹᱢᱤ ᱠᱟᱹᱢᱤ ᱛᱮ ᱩᱱᱠᱤᱱ ᱠᱤᱱ ᱦᱮᱡ ᱟᱠᱟᱱᱟ᱾ ᱪᱮᱫ ᱞᱮᱠᱟ ᱢᱤᱫ ᱜᱷᱟᱹᱲᱤ ᱛᱮ ᱠᱷᱩᱫᱟᱹᱣ ᱟᱹᱜᱩ, ᱠᱷᱮᱞ ᱞᱟᱸᱜᱟᱭᱮᱱᱟ ᱠᱤᱱ ᱡᱟᱹᱱᱤᱡ᱾ ᱩᱱ ᱜᱷᱟᱹᱲᱤ ᱫᱚ ᱵᱷᱟᱜᱮ ᱜᱮᱠᱤᱱ ᱠᱷᱮᱞᱮᱫ ᱛᱟᱦᱮᱸᱫ, ᱫᱤᱭᱮ ᱠᱷᱮᱞ ᱞᱟᱸᱜᱟᱭᱮᱱᱟ ᱠᱤᱱ, ᱟᱫᱚ ᱱᱚᱛᱮ ᱠᱤᱱ ᱦᱤᱡᱩᱜ ᱠᱟᱱᱟ᱾ ᱟᱨ ᱱᱚᱜᱼᱚᱭ ᱦᱚᱸᱜᱼᱚ ᱱᱩᱱᱟᱹᱜ ᱱᱚᱝᱨᱟ ᱛᱩᱫ ᱟᱠᱟᱱᱟ, ᱟᱹᱰᱤ ᱰᱷᱮᱨ ᱫᱤᱱ ᱜᱮ ᱛᱟᱦᱮᱸ ᱠᱟᱱᱟ, ᱟᱹᱰᱤ ᱫᱤᱱ ᱜᱮ ᱜᱟᱫᱟ ᱠᱚᱨᱟ ᱛᱟᱦᱮᱸ ᱠᱟᱱᱟ ᱚᱸᱰᱮ, ᱳᱭ ᱡᱚᱱᱱᱚ ᱫᱚᱢᱮ ᱱᱚᱝᱨᱟ ᱟᱠᱟᱱᱟ᱾ ᱟᱨ ᱤᱴᱟᱹ ᱠᱚ ᱛᱤᱱᱟᱹᱜ ᱪᱷᱟᱴ ᱢᱟᱱᱮ ᱜᱩᱪᱷᱟᱹᱣ ᱠᱟᱛᱮᱧ ᱫᱚᱦᱚ ᱟᱠᱟᱫᱟ ᱟᱨᱠᱤ᱾ ᱚᱱᱠᱟ ᱠᱟᱛᱮ ᱜᱤᱧ ᱫᱚᱦᱚ ᱠᱮᱫᱟ, ᱵᱟᱠᱷᱟᱱ ᱚᱠᱟᱨᱮᱢ ᱫᱚᱦᱚᱭᱟ? ᱟᱨᱦᱚᱸ ᱡᱩᱫᱤ ᱞᱟᱛᱟᱨ ᱨᱮᱜᱮᱧ ᱫᱚᱦᱚᱭᱟ, ᱟᱨᱦᱚᱸ ᱚᱸᱰᱮ ᱱᱚᱝᱨᱟᱜᱼᱟ᱾ ᱟᱨ ᱮᱢᱱᱤ ᱛᱮᱜᱮ ᱚᱸᱰᱮ ᱢᱟᱱᱮ ᱪᱮᱫᱠᱟ ᱟᱠᱟᱱ ᱪᱚ ᱫᱚᱦᱚ ᱫᱚᱦᱚ ᱛᱮ ᱤᱴᱟᱹ, ᱳᱭ ᱡᱚᱱᱱᱚ ᱪᱮᱛᱟᱱ ᱨᱮᱜᱮᱧ ᱫᱚᱦᱚ ᱠᱟᱫᱟ᱾ ᱟᱨ ᱤᱧ ᱵᱟᱵᱟ ᱧᱮᱞᱮ ᱯᱮ ᱪᱮᱫ ᱞᱮᱠᱟ ᱦᱤᱡᱩᱜ ᱠᱟᱱᱟ, ᱮᱠᱞᱟᱜ ᱠᱟᱱᱟ ᱱᱤᱛᱚᱜ ᱫᱚ, ᱢᱟᱱᱮ ᱫᱟᱹᱲ ᱠᱮᱫᱟᱭ ᱯᱨᱚᱵᱷᱟᱥ ᱫᱚ᱾ ᱟᱨ ᱱᱚᱜᱼᱚᱭ ᱛᱤᱱᱟᱹᱜ ᱪᱷᱟᱴ ᱧᱮᱞᱚᱜ ᱠᱟᱱᱟ ᱱᱤᱛᱚᱜ, ᱮᱠᱫᱚᱢ ᱯᱚᱨᱤᱥᱠᱟᱨ ᱥᱟᱯᱷᱟ ᱥᱟᱹᱯᱷᱤ᱾ ᱟᱨ ᱚᱸᱰᱮ ᱡᱟᱭᱜᱟ ᱪᱤᱠᱟᱹᱛᱮ ᱪᱚ ᱪᱤᱠᱟᱹ ᱠᱟᱱᱟ, ᱢᱟᱱᱮ ᱚᱱᱟ ᱠᱚᱫᱚ ᱤᱴᱟᱹ ᱨᱮᱱᱟᱜ ᱜᱟᱵ ᱵᱟᱹᱭᱥᱟᱹᱣ ᱠᱟᱱᱟ᱾ ᱟᱨ ᱵᱟᱦᱟ ᱫᱟᱨᱮ ᱠᱚ ᱚᱸᱰᱮ ᱢᱮᱱᱟᱜᱼᱟ, ᱚᱸᱰᱮᱧ ᱫᱚᱦᱚ ᱠᱟᱫᱟ ᱟᱨᱠᱤ᱾ ᱟᱹᱰᱤ ᱩᱥᱛᱟᱹᱨ ᱰᱷᱩᱯᱩᱜ ᱠᱟᱱᱟ᱾ ᱟᱨ ᱱᱚᱣᱟ ᱵᱟᱦᱟ ᱫᱟᱨᱮ ᱫᱚ ᱫᱚᱢᱮ ᱵᱟᱦᱟᱜᱼᱟ ᱢᱤᱫ ᱜᱷᱟᱹᱲᱤ ᱛᱮ, ᱢᱟᱱᱮ ᱱᱚᱣᱟ ᱫᱚ ᱢᱟᱱᱮ ᱱᱟᱹᱲᱤ ᱵᱟᱦᱟ ᱠᱟᱱᱟ ᱛᱚ᱾ ᱟᱨ ᱛᱮᱦᱮᱧ ᱫᱚ ᱢᱚᱦᱟᱞᱚᱭᱟ ᱩᱯᱚᱞᱚᱠᱠᱷᱮ ᱳᱫ ᱞᱮ ᱟᱹᱜᱩ ᱠᱟᱫᱟ᱾ ᱱᱚᱜᱼᱚᱭ ᱢᱤᱫ ᱵᱟᱨ ᱜᱟᱱᱰᱟ ᱩᱫ, ᱵᱮᱥᱤ ᱵᱟᱹᱱᱩᱜᱼᱟ᱾ ᱛᱚ ᱱᱚᱣᱟ ᱜᱮ ᱢᱚᱛᱟᱢ ᱩᱫ ᱟᱹᱰᱤ ᱫᱤᱱ ᱯᱚᱨᱮ, ᱢᱟᱱᱮ ᱱᱤᱭᱟᱹ ᱵᱚᱪᱷᱚᱨ ᱫᱚ ᱯᱳᱭᱞᱳ ᱛᱮᱦᱮᱧ ᱜᱮᱞᱮ ᱡᱚᱢ ᱠᱮᱫᱟ᱾ ᱞᱟᱦᱟ ᱵᱟᱨ, ᱞᱟᱦᱟ ᱛᱮᱫᱚ ᱦᱚᱧᱦᱟᱨᱤᱧ ᱫᱚᱢᱮ ᱧᱟᱢ ᱛᱟᱦᱮᱸᱫ, ᱢᱟᱱᱮ ᱱᱤᱭᱟᱹ ᱫᱷᱟᱣ ᱪᱚ, ᱢᱟᱱᱮ ᱱᱮᱛᱟᱨ ᱫᱚ ᱵᱟᱭ ᱧᱟᱢ ᱮᱫᱟ ᱵᱷᱟᱜᱮ᱾ ᱟᱨ ᱩᱫ ᱦᱟᱞᱟᱝ ᱛᱚ ᱵᱷᱳᱨ ᱠᱷᱚᱱ ᱫᱟᱹᱲ ᱵᱟᱲᱟᱭ ᱦᱩᱭᱩᱜᱼᱟ, ᱛᱚᱵᱮᱢ ᱧᱟᱢᱟ, ᱵᱟᱠᱷᱟᱱ ᱫᱚ ᱵᱟᱢ ᱧᱟᱢᱟ᱾ ᱟᱨ ᱥᱚᱵᱽᱡᱤ ᱜᱚᱫ ᱡᱟᱹᱱᱤᱡ ᱮ ᱫᱩᱠᱟᱹᱱᱟ, ᱚᱱᱟ ᱥᱚᱵᱽᱡᱤ ᱠᱚᱭ ᱟᱹᱜᱩ ᱟᱠᱟᱫ ᱛᱟᱞᱮᱭᱟ ᱟᱨ ᱩᱫ᱾ ᱛᱚ ᱱᱚᱣᱟ ᱠᱚᱜᱮ ᱛᱮᱦᱮᱧ ᱫᱚ ᱤᱥᱤᱱ ᱵᱟᱥᱟᱝ ᱦᱩᱭᱩᱜᱼᱟ, ᱥᱳᱲᱮ ᱠᱚ, ᱥᱳᱲᱮᱭᱟᱹᱧ᱾ ᱛᱮᱦᱮᱧ ᱫᱚ ᱥᱳᱲᱮᱭᱟᱹᱧ ᱱᱚᱣᱟ ᱩᱫ ᱠᱚᱜᱮ᱾ ᱟᱨ ᱦᱮᱸ, ᱛᱟᱨᱟᱥᱤᱧ ᱵᱮᱲᱟᱭ ᱪᱟᱞᱟᱣ ᱞᱮᱱᱟ ᱜᱷᱟᱥ ᱤᱨ, ᱩᱱ ᱥᱚᱢᱚᱭ ᱦᱚᱸ ᱠᱟᱹᱴᱤᱡ ᱩᱫ ᱮ ᱦᱟᱞᱟᱝ ᱟᱹᱜᱩ ᱞᱮᱫᱟ᱾ ᱩᱱ ᱫᱚ ᱱᱚᱣᱟ ᱠᱷᱚᱱ ᱦᱚᱸ, ᱢᱟᱱᱮ ᱱᱤᱛᱚᱜ ᱫᱚ ᱠᱟᱹᱴᱤᱡ ᱥᱟᱲ ᱥᱟᱲᱟᱜ ᱢᱮᱱᱟᱜᱼᱟ, ᱩᱱ ᱫᱚ ᱰᱷᱩᱯᱩᱜ ᱰᱷᱩᱯᱩᱜ ᱜᱮ ᱵᱮᱥᱤ ᱟᱹᱜᱩ ᱞᱮᱫᱟᱭ᱾ ᱟᱨ ᱚᱱᱟ ᱫᱚᱧ ᱩᱛᱩ ᱞᱮᱫᱟ᱾ ᱱᱚᱜᱼᱚᱭ ᱱᱤᱛᱚᱜ ᱡᱚᱢ ᱠᱚ ᱦᱩᱭᱱᱟ᱾ ᱟᱨ ᱥᱳᱲᱮ ᱤᱥᱤᱱ ᱠᱤᱫᱟᱹᱧ ᱛᱩᱯᱩ ᱠᱷᱚᱱ ᱦᱮᱡ ᱠᱟᱛᱮ, ᱟᱫᱚ ᱵᱟᱹᱧ ᱩᱫᱩᱜᱟᱫ ᱯᱮᱭᱟ ᱪᱮᱫ ᱞᱮᱠᱟ᱾ ᱟᱨ ᱥᱤᱢ ᱠᱚ ᱦᱮᱡ ᱠᱟᱛᱮ ᱚᱸᱰᱮᱧ ᱤᱥᱤᱱ ᱠᱮᱫᱟ᱾ ᱛᱚ ᱵᱟᱵᱟ ᱫᱚᱭ ᱡᱟᱹᱯᱤᱫ ᱠᱮᱫᱟ᱾ ᱟᱨ ᱤᱧ ᱦᱚᱧ ᱡᱟᱹᱯᱤᱫ ᱞᱟᱹᱜᱤᱫ, ᱠᱟᱹᱴᱤᱡ ᱤᱧ ᱜᱤᱛᱤᱡᱼᱟ᱾ ᱡᱟᱹᱯᱤᱫ ᱠᱮᱫᱟᱭ᱾ ᱟᱨ ᱟᱞᱮ ᱚᱲᱟᱜ ᱨᱮᱫᱚ ᱪᱮᱫᱠᱟ ᱡᱮ ᱧᱩᱛ ᱜᱮ ᱧᱮᱞᱚᱜ ᱠᱟᱱᱟ, ᱵᱷᱟᱜᱮ ᱵᱟᱭ ᱧᱮᱞᱚᱜ ᱠᱟᱱᱟ᱾ ᱟᱨ ᱚᱠᱟᱨᱮ ᱩᱫ ᱡᱟᱱᱟᱢ ᱟᱠᱟᱱᱟ ᱵᱟᱨᱭᱟ, ᱧᱮᱞ ᱯᱮ᱾ ᱤᱧ ᱫᱚ ᱢᱚᱛᱟᱢ ᱩᱫ ᱠᱟᱱᱟ ᱥᱮ ᱪᱮᱫ ᱩᱫ ᱠᱟᱱᱟ ᱠᱤ ᱡᱟᱹᱱᱤ, ᱪᱮᱫ ᱩᱫ ᱠᱟᱱ ᱪᱚ᱾